ᱛᱮᱦᱮᱧᱟᱜ ᱡᱟᱦᱟᱸ ᱢᱟᱨᱟᱝ ᱵᱩᱨᱩ ᱥᱩᱥᱟᱹᱨ ᱵᱟᱹᱭᱥᱤ ᱥᱮᱫ ᱠᱷᱚᱱ ᱟᱭᱳᱡᱚᱱ ᱟᱠᱟᱱ ᱥᱚᱵᱷᱟ ᱨᱮ ᱥᱟᱱᱟᱢ ᱠᱚᱜᱮ, ᱜᱚ ᱵᱟᱵᱟ ᱵᱚᱭᱦᱟ ᱢᱤᱥᱤ ᱠᱚ, ᱚᱨᱜᱟᱱᱟᱭᱡᱤᱝ ᱠᱚᱢᱤᱴᱤ ᱟᱨ ᱟᱵᱚ ᱛᱟᱞᱟᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱥᱟᱱᱟᱢ ᱠᱟᱨᱡᱚᱠᱚᱨᱛᱟ ᱠᱚ, ᱥᱟᱱᱟᱢ ᱠᱚᱜᱮ ᱤᱧ ᱥᱮᱫ ᱠᱷᱚᱱ ᱞᱟᱥᱟᱲᱦᱮᱫ ᱡᱚᱦᱟᱨ᱾ ᱠᱤᱪᱷᱩ ᱫᱤᱱ ᱢᱟᱲᱟᱝ ᱟᱯᱮ ᱯᱮ ᱵᱟᱰᱟᱭ ᱜᱮᱭᱟ, ᱟᱹᱰᱤ ᱡᱷᱟᱹᱞ ᱡᱷᱟᱹᱞ ᱠᱷᱚᱱ 10 ᱛᱟᱹᱨᱤᱠᱷ ᱨᱮ ᱱᱚᱰᱮ ᱦᱮᱡ ᱥᱮᱴᱮᱨ ᱦᱩᱭ ᱞᱮᱱᱟ᱾ ᱠᱟᱨᱚᱱ ᱫᱚ ᱪᱮᱫ? ᱠᱟᱨᱚᱱ ᱫᱚ ᱱᱚᱣᱟ ᱜᱮ ᱛᱟᱦᱮᱸ ᱠᱟᱱᱟ ᱠᱤ ᱱᱚᱜᱼᱚᱭ ᱡᱮ ᱛᱮᱦᱮᱧ ᱱᱚᱰᱮ ᱵᱚ ᱡᱟᱣᱨᱟ ᱟᱠᱟᱱᱟ ᱵᱟᱦᱟ ᱧᱩᱛᱩᱢ ᱛᱮ, ᱱᱚᱣᱟ ᱡᱟᱦᱟᱸᱭ ᱵᱚ ᱵᱚᱸᱜᱟᱭ ᱠᱟᱱᱟ ᱢᱟᱨᱟᱝ ᱵᱩᱨᱩ, ᱱᱩᱭ ᱢᱟᱨᱟᱝ ᱵᱩᱨᱩ ᱜᱮ ᱟᱵᱚ ᱠᱚ ᱨᱮᱡᱮᱫ ᱠᱚ ᱛᱟᱦᱮᱸᱫ, ᱨᱮᱡ ᱟᱠᱟᱫ ᱵᱚᱱᱟ ᱠᱚ ᱢᱤᱫ ᱞᱮᱠᱟ ᱛᱮᱫᱚ, ᱚᱞ ᱛᱚᱞ ᱛᱮᱫᱚ᱾ ᱛᱚ ᱟᱵᱚᱨᱮᱱ ᱵᱚᱸᱜᱟ ᱜᱮᱠᱚ ᱨᱮᱡᱟ, ᱨᱮᱡ ᱠᱟᱛᱮ ᱠᱚ ᱤᱫᱤᱭᱮ᱾ ᱟᱵᱚᱨᱮᱱ ᱢᱩᱨᱛᱤ ᱪᱮ ᱚᱱᱠᱟ ᱵᱟᱱᱟᱣᱴᱤ ᱡᱤᱱᱤᱥ ᱫᱚ ᱵᱟᱝ ᱠᱟᱱᱟ᱾ ᱡᱟᱦᱟᱸ ᱨᱮᱵᱚ ᱛᱤᱸᱜᱩ ᱟᱠᱟᱱᱟ, ᱡᱟᱦᱟᱸ ᱵᱩᱨᱩ ᱵᱚ ᱢᱮᱛᱟᱜᱼᱟ, ᱱᱩᱭ ᱜᱮ ᱠᱟᱱᱟ ᱛᱟᱵᱚ ᱵᱚᱸᱜᱟ᱾ ᱛᱚ ᱱᱩᱭ ᱵᱚᱸᱜᱟ ᱜᱮ ᱛᱮᱦᱮᱧ ᱫᱚᱠᱚ ᱟᱠᱚ ᱢᱟᱱᱮ ᱠᱚ ᱢᱮᱱᱮᱜᱼᱟ ᱟᱞᱮᱭᱟᱜ ᱠᱟᱱᱟ, ᱡᱟᱭ ᱢᱟᱱᱟ ᱠᱚ, ᱢᱟᱱᱮ ᱱᱤᱠᱩ ᱫᱤᱠᱩ ᱡᱟᱦᱟᱸ ᱟᱵᱚ ᱥᱟᱭ ᱥᱟᱭ ᱢᱟᱱᱮ ᱥᱮᱨᱢᱟ ᱠᱷᱚᱱ ᱱᱚᱰᱮ ᱢᱮᱱᱟᱜ ᱵᱚᱱᱟ, ᱥᱮᱫᱟᱭ ᱠᱷᱚᱱ ᱱᱚᱰᱮ ᱟᱵᱚ ᱟᱹᱫᱤᱵᱟᱹᱥᱤ ᱢᱮᱱ ᱞᱮᱠᱷᱟᱱ ᱜᱮ ᱟᱹᱫᱤ ᱢᱟᱱᱟᱣ, ᱢᱟᱱᱮ ᱟᱵᱚ ᱫᱚ ᱦᱟᱸᱰᱮ ᱜᱮ ᱱᱟᱸᱰᱮ ᱠᱷᱚᱱ ᱦᱮᱡ ᱵᱟᱥᱟ ᱦᱚᱲ ᱫᱚ ᱵᱟᱝ ᱠᱟᱱᱟ ᱵᱚ᱾ ᱟᱵᱚ ᱫᱚ ᱡᱩᱜᱽ ᱡᱩᱜᱽ ᱥᱮᱫᱟᱭ ᱠᱷᱚᱱ ᱱᱚᱰᱮ ᱜᱮ, ᱢᱟᱱᱮ ᱟᱵᱚ ᱜᱮ ᱯᱨᱚᱛᱷᱚᱢ ᱠᱟᱱᱟ ᱵᱚ᱾ ᱢᱮᱱᱠᱷᱟᱱ ᱛᱮᱦᱮᱧ ᱫᱚ ᱡᱟᱭᱮᱱ ᱠᱚᱠᱚ ᱪᱮᱞᱮᱧᱡᱽ ᱠᱮᱜᱼᱟ ᱠᱤ ᱱᱚᱣᱟ ᱫᱚ ᱟᱯᱮᱭᱟᱜ ᱫᱚ ᱵᱟᱝ ᱠᱟᱱᱟ, ᱟᱞᱮᱭᱟᱜ ᱠᱟᱱᱟ᱾ ᱛᱚ ᱟᱹᱰᱤ ᱢᱟᱨᱟᱝ ᱪᱮᱞᱮᱧᱡᱽ ᱠᱟᱱᱟ᱾ ᱡᱟᱦᱟᱱᱟᱜ ᱜᱮᱵᱚ ᱵᱚᱸᱜᱟᱭ, ᱮᱦᱚᱵ ᱨᱮᱫᱚ ᱵᱚ ᱢᱮᱱᱟ, "ᱦᱤᱨᱞᱟᱹ ᱢᱟᱨᱟᱝ ᱵᱩᱨᱩ, ᱦᱤᱨᱞᱟᱹ᱾" ᱱᱚᱣᱟ ᱥᱚᱵ ᱥᱚᱵᱫᱚ ᱵᱟᱢ ᱩᱪᱪᱟᱨᱚᱱ ᱞᱮᱠᱷᱟᱱ ᱫᱚ ᱮᱴᱟᱜ ᱵᱚᱸᱜᱟ ᱫᱚ ᱵᱟᱭ ᱜᱟᱱᱚᱜ ᱠᱟᱱ ᱞᱮᱠᱟ᱾ ᱛᱚᱵᱮ ᱱᱚᱜᱼᱚᱭ ᱡᱮ ᱚᱲᱟᱜ ᱫᱩᱣᱟᱹᱨ ᱨᱮᱦᱚᱸ ᱜᱤᱫᱽᱨᱟᱹ ᱠᱷᱚᱡ ᱦᱚᱸ ᱚᱱᱟ ᱟᱸᱡᱚᱢ ᱛᱮᱜᱮ ᱪᱮᱫᱚᱜ ᱠᱟᱱᱟ, ᱵᱤᱨᱞᱟᱹ ᱢᱟᱨᱟᱝ ᱵᱩᱨᱩ᱾ ᱩᱱᱤ ᱫᱚ ᱥᱠᱩᱞ ᱨᱮᱫᱚ ᱥᱮᱱ ᱠᱟᱛᱮ ᱫᱚ ᱵᱟᱭ ᱪᱮᱫᱚᱜ ᱠᱟᱱᱟ, ᱱᱚᱣᱟ ᱫᱚ ᱚᱲᱟᱜ ᱨᱮᱜᱮ ᱵᱚ ᱵᱚᱸᱜᱟ ᱵᱩᱨᱩᱭ ᱠᱟᱱᱟ, ᱚᱱᱟ ᱛᱮᱜᱮ ᱪᱮᱫᱚᱜ ᱠᱟᱱᱟ᱾ ᱛᱚ ᱱᱩᱭ ᱵᱚᱸᱜᱟ ᱵᱩᱨᱩ ᱢᱟᱱᱮ ᱵᱚᱸᱜᱟ ᱱᱤᱛᱚᱜ ᱠᱚ ᱨᱮᱡᱮ ᱠᱟᱱᱟ, ᱟᱨ ᱵᱚᱸᱜᱟ ᱛᱮ ᱢᱟᱱᱮ ᱠᱚ ᱨᱮᱡᱮ ᱠᱟᱱᱟ, ᱜᱟᱯᱟ ᱦᱟᱥᱟ ᱦᱚᱸᱠᱚ ᱨᱮᱡᱟ, ᱵᱷᱟᱥᱟ ᱦᱚᱸᱠᱚ ᱨᱮᱡ ᱠᱮᱫ ᱵᱚᱱᱟ, ᱞᱩᱜᱽᱲᱤ ᱠᱤᱪᱨᱤᱡ ᱦᱚᱸᱠᱚ ᱨᱮᱡ ᱵᱚᱱᱟ, ᱟᱨ ᱱᱚᱣᱟ ᱫᱷᱟᱹᱨᱛᱤ ᱠᱷᱚᱡ ᱛᱮᱠᱚ ᱢᱟᱱᱮ ᱯᱩᱨᱟᱹ ᱠᱚ ᱞᱟᱜᱟ ᱵᱚᱱᱟ᱾ ᱛᱚ ᱢᱟ ᱠᱷᱟᱥ ᱠᱟᱨ ᱛᱤᱨᱞᱟᱹ ᱠᱚ, ᱠᱷᱟᱥ ᱠᱟᱨ ᱜᱚᱜᱚ ᱠᱚ, ᱢᱟᱹᱭ ᱠᱚ, ᱫᱟᱹᱭ ᱠᱚ, ᱟᱹᱰᱤ ᱰᱷᱮᱨ ᱛᱮᱦᱮᱧ ᱱᱚᱰᱮ ᱯᱮ ᱦᱮᱡ ᱟᱠᱟᱱᱟ᱾ ᱢᱟᱱᱮ ᱠᱚᱲᱟ ᱠᱚ ᱡᱟᱦᱟᱸ ᱥᱚᱝᱠᱷᱭᱟ, ᱚᱱᱟ ᱠᱷᱚᱱ ᱦᱚᱸ ᱰᱷᱮᱨ ᱥᱚᱝᱠᱷᱭᱟ ᱤᱧ ᱫᱩᱧ ᱢᱮᱱᱟ ᱟᱵᱚ ᱛᱤᱨᱞᱟᱹ ᱠᱚᱣᱟᱜ ᱠᱟᱱᱟ, ᱠᱩᱲᱤ ᱠᱚ, ᱟᱵᱚ ᱢᱟᱹᱭ ᱠᱚ, ᱫᱟᱹᱭ ᱠᱚᱣᱟᱜ ᱠᱟᱱᱟ᱾ ᱛᱚ ᱱᱚᱜᱼᱚᱭ ᱡᱮ ᱵᱚᱸᱜᱟ ᱠᱚ ᱨᱮᱡᱮ ᱠᱟᱱᱟ, ᱚᱲᱟᱜ ᱠᱚ ᱥᱟᱯᱲᱟᱣ ᱫᱟᱲᱮᱭᱟᱜ ᱠᱟᱱᱟ, ᱚᱲᱟᱜ ᱠᱚ ᱥᱟᱢᱵᱲᱟᱣ ᱫᱟᱲᱮᱭᱟᱜ ᱠᱟᱱᱟ, ᱤᱱᱟᱹᱠᱷᱟᱱ ᱥᱚᱢᱟᱡᱽ ᱦᱚᱸᱠᱚ ᱥᱟᱢᱵᱲᱟᱣᱟ, ᱥᱚᱢᱟᱡᱽ ᱦᱚᱸᱠᱚ ᱧᱮᱞᱟ, ᱟᱨ ᱥᱚᱢᱟᱡᱽ ᱦᱚᱸᱠᱚ ᱧᱮᱞ ᱫᱟᱲᱮᱭᱟᱜᱼᱟ᱾ ᱤᱱᱟᱹᱠᱷᱟᱱ ᱱᱚᱜᱼᱚᱭ ᱡᱮ ᱵᱚᱸᱜᱟ ᱨᱮᱡ ᱠᱟᱛᱮ ᱪᱟᱞᱟᱜ ᱠᱟᱱᱟ, ᱚᱸᱰᱮ ᱦᱚᱸ ᱫᱮᱞᱟ ᱵᱚ ᱟᱵᱚ ᱦᱚᱸ ᱩᱱᱟᱹᱜ ᱥᱚᱝᱠᱷᱭᱟ ᱨᱮᱵᱚ ᱩᱰᱩᱠᱚᱜ ᱢᱟ, ᱡᱮᱢᱚᱱ ᱟᱵᱚᱣᱟᱜ ᱵᱚᱸᱜᱟ ᱟᱞᱚ ᱠᱚ ᱨᱮᱡ ᱫᱟᱲᱮᱭᱟᱵᱚᱱ ᱢᱟ᱾ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ, ᱥᱚᱱᱢᱟᱱ, ᱤᱡᱽᱡᱚᱛ, ᱟᱵᱟᱫᱤ ᱥᱟᱱᱟᱢᱟᱜ ᱠᱚ ᱨᱮᱡᱮᱫ ᱵᱚᱱᱟ, ᱢᱮᱱᱠᱷᱟᱱ ᱛᱮᱦᱮᱧ ᱫᱚ ᱵᱚᱸᱜᱟ ᱦᱚᱸᱠᱚ ᱨᱮᱡᱮ ᱠᱟᱱᱟ᱾ ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱪᱮᱞᱮᱧᱡᱽ ᱠᱟᱱᱟ᱾ ᱫᱮᱞᱟ ᱵᱚ ᱟᱵᱚᱨᱮᱱ ᱵᱚᱸᱜᱟ ᱵᱚ ᱵᱟᱧᱪᱟᱣᱮᱭᱟ, ᱟᱵᱚᱨᱮᱱ ᱦᱟᱥᱟ, ᱵᱷᱟᱥᱟ, ᱡᱟᱹᱛᱤ, ᱫᱷᱚᱨᱚᱢ ᱵᱚ ᱵᱟᱧᱪᱟᱣᱮᱭᱟ᱾ ᱟᱨ ᱱᱚᱣᱟ ᱞᱟᱹᱜᱤᱫ ᱛᱮ ᱱᱚᱜᱼᱚᱭ ᱨᱮᱡ ᱨᱚᱠᱚ, ᱨᱚᱲ ᱨᱚᱠᱚ, ᱯᱩᱨᱟᱹ ᱯᱮᱯᱟᱨ ᱨᱮᱯᱮ ᱯᱟᱲᱦᱟᱣ ᱠᱮᱜᱼᱟ, ᱯᱟᱸᱪᱴᱤ ᱨᱟᱡᱽ ᱨᱮᱵᱚ ᱫᱩᱞ ᱛᱩᱞᱟᱹᱣ ᱠᱟᱜᱼᱟ ᱠᱤ ᱟᱞᱮ ᱵᱟᱞᱮ ᱵᱟᱛᱟᱣᱟ, ᱟᱞᱮᱭᱟᱜ ᱵᱚᱸᱜᱟ ᱵᱟᱞᱮ ᱨᱮᱡ ᱦᱚᱪᱚ ᱟᱯᱮᱭᱟ, ᱟᱨ ᱟᱯᱮ ᱪᱟᱦᱮ ᱛᱮ ᱡᱟᱦᱟᱸ ᱯᱮ ᱫᱟᱹᱵᱤ ᱠᱟᱱᱟ, ᱟᱞᱮ ᱵᱟᱞᱮ ᱠᱚᱨᱟᱣ ᱦᱚᱪᱚ ᱟᱯᱮᱭᱟ᱾ ᱛᱚ ᱟᱯᱮ ᱡᱟᱦᱟᱸ ᱱᱚᱣᱟ ᱵᱩᱨᱩ ᱥᱩᱨ ᱨᱮ ᱢᱮᱱᱟᱜ ᱯᱮᱭᱟ, ᱰᱷᱮᱨ ᱥᱮ ᱰᱷᱮᱨ ᱯᱮ ᱦᱮᱡ ᱟᱠᱟᱱᱟ, ᱛᱚ ᱟᱯᱮ ᱦᱚᱸ ᱡᱚᱠᱷᱚᱱ ᱱᱚᱣᱟ ᱟᱱᱫᱳᱞᱚᱱ ᱠᱚᱯᱮ ᱟᱸᱡᱚᱢᱟ, ᱤᱱᱟᱹᱠᱷᱟᱱ ᱦᱤᱡᱩᱜ ᱯᱮ᱾ ᱚᱲᱟᱜ ᱚᱲᱟᱜ ᱢᱮᱥᱟ ᱠᱟᱛᱮ ᱜᱮ ᱢᱤᱫᱴᱤᱡ ᱟᱹᱛᱩ ᱵᱮᱱᱟᱜ, ᱟᱹᱛᱩ ᱟᱹᱛᱩ ᱢᱮᱥᱟ ᱠᱟᱛᱮ ᱜᱮ ᱢᱤᱫᱴᱤᱡ ᱡᱷᱟᱲᱠᱷᱚᱸᱰ ᱵᱮᱱᱟᱣ ᱟᱠᱟᱱᱟ᱾ ᱟᱨ ᱱᱚᱝᱠᱟ ᱠᱟᱛᱮ ᱟᱵᱚ ᱯᱩᱨᱟᱹ ᱡᱩᱢᱤᱫ ᱫᱟᱲᱮ ᱵᱚ ᱫᱮᱠᱷᱟᱣᱟ᱾ ᱠᱷᱟᱹᱞᱤ ᱱᱚᱣᱟ ᱢᱚᱱᱳᱨᱚᱧᱡᱚᱱ, ᱠᱷᱟᱹᱞᱤ ᱮᱱᱮᱡ ᱥᱮᱨᱮᱧ ᱞᱟᱹᱜᱤᱫ ᱫᱚ ᱵᱟᱝ, ᱟᱵᱚᱣᱟᱜ ᱵᱚᱸᱜᱟ, ᱟᱵᱚᱣᱟᱜ ᱢᱟᱱ, ᱟᱵᱚᱣᱟᱜ ᱥᱚᱢᱢᱟᱱ ᱞᱟᱹᱜᱤᱫ ᱫᱚ ᱛᱤᱸᱜᱩ ᱠᱮᱴᱮᱡᱚᱜ ᱫᱚᱨᱠᱟᱨ ᱡᱮ ᱟᱞᱮ ᱦᱚᱸ ᱟᱹᱫᱤᱵᱟᱹᱥᱤ ᱠᱤᱥᱤ ᱥᱮ ᱠᱟᱢ ᱱᱟᱦᱤ ᱦᱮ, ᱱᱚᱣᱟ ᱫᱮᱠᱷᱟᱣ ᱦᱩᱭᱩᱜᱼᱟ᱾ ᱫᱮᱠᱷᱟᱣ ᱦᱩᱭᱩᱜᱼᱟ ᱪᱮ ᱵᱟᱝ? ᱫᱮᱠᱷᱟᱣ ᱫᱚᱨᱠᱟᱨ ᱠᱤ ᱟᱹᱫᱤᱵᱟᱹᱥᱤ ᱠᱤᱥᱤ ᱥᱮ ᱠᱟᱢ ᱱᱟᱦᱤ ᱦᱮ᱾ ᱛᱮᱦᱮᱧ ᱫᱚ ᱟᱹᱰᱤ ᱠᱚ ᱯᱚᱥᱲᱟᱭᱮᱫ ᱵᱚᱱᱟ, ᱛᱚ ᱟᱵᱚᱣᱟᱜ ᱦᱤᱴᱤᱧ ᱡᱟᱲᱟᱝ, ᱟᱵᱚᱣᱟᱜ ᱵᱟᱝ ᱛᱤᱸᱜᱩ ᱠᱮᱴᱮᱡ ᱠᱟᱨᱚᱱ ᱛᱮ ᱚᱱᱠᱟ ᱠᱚ ᱯᱚᱥᱲᱟᱭᱮᱫ ᱵᱚᱱᱟ᱾ ᱛᱚ ᱟᱵᱚ ᱴᱷᱮᱱ ᱩᱱᱟᱹᱜ ᱢᱟᱱᱮ ᱵᱤᱨ ᱨᱮᱭᱟᱜ ᱢᱟᱭᱟᱢ ᱢᱮᱱᱟᱜᱼᱟ, ᱤᱱᱟᱹᱠᱷᱟᱱ ᱛᱮᱦᱮᱧ ᱫᱚ ᱪᱮᱫᱟᱜ ᱵᱚ ᱯᱚᱥᱲᱟᱣ ᱦᱚᱪᱚᱜ ᱠᱟᱱᱟ? ᱟᱞᱚ ᱵᱚ ᱯᱚᱥᱲᱟᱜ ᱢᱟ᱾ ᱠᱚᱢ ᱥᱮ ᱠᱚᱢ ᱟᱵᱚ ᱛᱟᱞᱟᱨᱮ ᱢᱤᱫᱴᱤᱡ ᱞᱤᱰᱟᱨ ᱢᱮᱱᱟᱭᱟ, ᱥᱟᱞᱠᱷᱟᱱ ᱢᱩᱨᱢᱩ, ᱡᱟᱦᱟᱸᱭ ᱫᱚ ᱨᱮᱞ ᱮ ᱟᱴᱚᱠᱮ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱮ ᱨᱚᱲ ᱠᱟᱱᱟ᱾ ᱢᱤᱫ ᱦᱚᱲ ᱮᱠᱞᱟ ᱛᱮᱦᱚᱸ ᱯᱩᱨᱟᱹ ᱡᱷᱟᱲᱠᱷᱚᱸᱰ, ᱯᱩᱨᱟᱹ ᱯᱟᱸᱪᱴᱤ ᱨᱟᱡᱽ ᱨᱮ ᱫᱩᱞᱫᱩᱞᱟᱹᱣ ᱠᱟᱜᱼᱟ᱾ ᱛᱮᱦᱮᱧ ᱡᱟᱭ ᱣᱟᱞᱟ ᱠᱚᱠᱚ ᱢᱮᱱᱮᱜᱼᱟ, ᱢᱤᱫ ᱫᱤᱱ ᱧᱤᱫᱟᱹ ᱠᱚ ᱯᱷᱳᱱ ᱟᱠᱟᱜᱼᱟ, ᱠᱚ ᱢᱮᱱᱮᱜᱼᱟ, "ᱱᱩᱭ ᱥᱟᱞᱠᱷᱟᱱ ᱢᱩᱨᱢᱩ ᱫᱚ ᱚᱠᱚᱭ ᱠᱟᱱᱟ?" ᱟᱨ ᱠᱚ ᱠᱩᱞᱤ ᱠᱟᱱᱟ, "ᱜᱚᱢᱠᱮ, ᱟᱢ ᱫᱚ ᱮᱲᱮ ᱠᱟᱛᱮ ᱨᱮᱞ ᱮᱢ ᱨᱩᱠᱟᱹᱣ ᱨᱮᱭᱟᱜ ᱮᱢ ᱟᱦᱣᱟᱱ ᱟᱠᱟᱫ ᱪᱮ ᱥᱟᱹᱨᱤ ᱜᱮᱢ ᱨᱩᱠᱟᱹᱣ ᱠᱟᱱᱟ?" ᱟᱫᱚ ᱢᱮᱛᱟ ᱠᱟᱱᱟ, "ᱟᱯᱮ ᱥᱟᱞᱟᱜ ᱫᱚ ᱤᱧ ᱫᱚ ᱵᱟᱹᱧ ᱜᱟᱞᱢᱟᱨᱟᱣᱟ᱾ ᱩᱱᱤ ᱫᱚ ᱟᱞᱮᱭᱟᱜ ᱵᱚᱸᱜᱟ ᱠᱟᱱᱟ, ᱟᱨ ᱵᱚᱸᱜᱟ ᱯᱮᱨᱮᱡ ᱟᱠᱟᱫᱮᱭᱟ, ᱤᱥᱤᱞᱤᱭᱮ ᱦᱟᱢ ᱵᱟᱛ ᱩᱛᱱᱤ ᱠᱟᱨᱮᱸᱜᱮ᱾" ᱟᱨ ᱪᱮᱫ ᱠᱚᱪᱚ ᱠᱩᱞᱤ ᱥᱟᱱᱟᱭᱮᱫ ᱠᱚ ᱛᱟᱦᱮᱸᱫ᱾ ᱛᱚ ᱢᱮᱱ ᱨᱮᱭᱟᱜ ᱠᱟᱱᱟ ᱠᱤ ᱟᱵᱚ ᱟᱹᱫᱤᱵᱟᱹᱥᱤ ᱦᱚᱸ ᱡᱟᱦᱟᱸᱭ ᱥᱟᱹᱨᱤ ᱢᱚᱱᱮᱛᱮ ᱡᱟᱦᱟᱸᱭ ᱜᱚᱢᱠᱮ ᱞᱟᱹᱲᱦᱟᱹᱭ ᱠᱟᱱᱟ, ᱥᱟᱞᱠᱷᱟᱱ ᱢᱩᱨᱢᱩ ᱡᱟᱦᱟᱸᱭ ᱠᱟᱹᱢᱤ ᱠᱟᱛᱮ ᱦᱚᱸ ᱞᱟᱹᱲᱦᱟᱹᱭ ᱠᱟᱛᱮ ᱡᱤᱛᱠᱟᱹᱨ ᱠᱟᱛᱮ ᱫᱮᱠᱷᱟᱣ ᱟᱠᱟᱫᱼᱟ, ᱟᱨ ᱱᱤᱛᱚᱜ ᱠᱟᱹᱢᱤ ᱨᱮ ᱢᱮᱱᱟᱭᱟ, ᱟᱨ ᱵᱚ ᱜᱚᱲᱚᱣᱟᱭ ᱢᱟ, ᱟᱨ ᱵᱚ ᱡᱤᱛᱠᱟᱹᱨᱚᱜ ᱢᱟ᱾ ᱛᱚ ᱱᱚᱣᱟ ᱥᱚᱯᱚᱛ ᱦᱚᱸ ᱤᱫᱤ ᱛᱟᱨᱟᱭ ᱯᱮ ᱛᱟᱵᱚᱱ, ᱢᱚᱱᱳᱨᱚᱧᱡᱚᱱ ᱦᱚᱸ ᱯᱮ ᱢᱚᱱᱳᱨᱚᱧᱡᱚᱱ ᱯᱮ, ᱞᱮᱠᱤᱱ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱟᱨ ᱵᱚᱸᱜᱟ ᱫᱚ ᱡᱟᱹᱨᱩᱲ ᱩᱭᱦᱟᱹᱨ ᱯᱮ, ᱠᱤ ᱡᱟᱦᱟᱸᱭ ᱠᱚ ᱨᱮᱡ ᱠᱚ ᱠᱷᱟᱱ, ᱤᱱᱟᱹ ᱠᱷᱟᱱ ᱩᱱᱠᱩ ᱠᱚ ᱨᱮᱡ ᱠᱚᱣᱟ᱾ ᱛᱚ ᱱᱚᱣᱟ ᱠᱚᱜᱮ ᱢᱮᱱ ᱠᱟᱛᱮ ᱢᱟ ᱥᱟᱱᱟᱢ ᱠᱚᱜᱮ ᱡᱚᱦᱟᱨ᱾ ᱥᱟᱞᱠᱷᱟᱱ ᱢᱩᱨᱢᱩ ᱡᱤᱛᱠᱟᱹᱨ! ᱡᱤᱛᱠᱟᱹᱨ!